How is the weather in India, my friend? India same like Germany. Yes. Cold time is the November, December, January. Yes. ᱱᱩᱠᱩ ᱜᱤᱫᱽᱨᱟᱹ ᱡᱚᱛᱚ ᱨᱮᱞ ᱜᱟᱹᱰᱤ ᱧᱮᱞ ᱠᱚ ᱦᱮᱡ ᱟᱠᱟᱱᱟ᱾ ᱨᱮᱞ ᱜᱟᱹᱰᱤ ᱯᱟᱹᱴᱨᱤ ᱞᱟᱛᱟᱨ ᱨᱮᱠᱚ ᱫᱩᱲᱩᱵ ᱟᱠᱟᱱᱟ ᱮᱠᱫᱚᱢ᱾ ᱱᱚᱛᱮ ᱨᱮ ᱨᱮᱞ ᱜᱟᱹᱰᱤ ᱢᱮᱱᱟᱜᱼᱟ ᱟᱨ ᱱᱩᱠᱩ ᱯᱩᱨᱟᱹ ᱠᱚ ᱫᱩᱲᱩᱵ ᱟᱠᱟᱱᱟ ᱠᱚ᱾ ᱥᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ ᱟᱨ ᱤᱧ ᱱᱤᱛᱚᱝ ᱢᱤᱱᱟᱹᱧᱟ ᱟᱹᱨᱩᱥᱟ ᱥᱴᱮᱥᱚᱱ ᱨᱮ᱾ ᱱᱚᱣᱟ ᱫᱚ ᱥᱴᱮᱥᱚᱱ ᱵᱳᱨᱰ ᱠᱟᱱᱟ ᱟᱨ ᱱᱚᱣᱟ ᱫᱚ ᱟᱨᱟᱣᱩᱱᱰ ᱥᱴᱮᱥᱚᱱ ᱠᱟᱱᱟ ᱟᱨ ᱱᱚᱛᱮ ᱨᱮᱦᱚᱸ ᱥᱴᱮᱥᱚᱱ ᱢᱮᱱᱟᱜᱼᱟ᱾ ᱛᱚ ᱡᱟᱦᱟᱸ ᱞᱮᱠᱟ ᱦᱚᱞᱟ ᱦᱟᱜ ᱵᱷᱤᱰᱤᱭᱳ ᱨᱮ ᱯᱮ ᱧᱮᱞ ᱞᱮᱜᱼᱟ ᱠᱤ ᱤᱧ ᱴᱤᱠᱤᱴ ᱵᱟᱠᱷᱨᱟᱧ ᱦᱮᱡ ᱞᱮᱱᱟ ᱥᱴᱮᱥᱚᱱ, ᱵᱟᱴ ᱥᱴᱮᱥᱚᱱ ᱨᱮ ᱯᱟᱣᱟᱨ ᱥᱟᱯᱞᱟᱭ ᱵᱟᱹᱱᱩᱜ ᱟᱹᱱᱤᱡ ᱟᱨ ᱛᱮᱦᱮᱧ ᱦᱚᱸ ᱵᱟᱹᱱᱩᱜ ᱜᱮᱭᱟ᱾ ᱥᱮᱛᱟᱜ ᱠᱷᱚᱱ ᱯᱮ ᱫᱷᱟᱣ ᱤᱧ ᱦᱮᱡ ᱦᱩᱭ ᱟᱠᱟᱱᱟ, ᱴᱤᱠᱤᱴ ᱵᱟᱠᱚ ᱮᱢᱟᱫᱤᱧ ᱛᱟᱦᱮᱱ᱾ ᱢᱮᱛᱟᱫ ᱫᱤᱧᱟ ᱠᱚ ᱟᱢ ᱦᱤᱡᱩᱜ ᱢᱮ, ᱦᱮᱡ ᱠᱟᱛᱮ ᱱᱚᱰᱮ ᱛᱟᱦᱮᱱ ᱢᱮ, ᱴᱨᱮᱱ ᱦᱮᱡ ᱞᱮᱱᱠᱷᱟᱱ ᱟᱞᱮ ᱴᱤᱠᱤᱴ ᱞᱮ ᱮᱢᱟᱢᱟ᱾ ᱟᱨ ᱛᱚ ᱦᱩᱰᱤᱧ ᱦᱩᱰᱤᱧ ᱥᱴᱮᱥᱚᱱ ᱠᱟᱱᱟ ᱱᱚᱣᱟ᱾ ᱱᱚᱰᱮ ᱱᱚᱣᱟ ᱯᱟᱥᱴᱟ ᱨᱮ ᱥᱴᱮᱥᱚᱱ ᱠᱟᱣᱩᱱᱴᱟᱨ ᱢᱮᱱᱟᱜᱼᱟ, ᱱᱚᱣᱟ ᱫᱚ ᱨᱮᱞᱣᱮ ᱯᱟᱴᱨᱤ ᱠᱟᱱᱟ᱾ ᱟᱨ ᱴᱤᱠᱤᱴ ᱠᱚ ᱮᱢᱟᱹᱧ ᱠᱟᱱᱟ ᱪᱮ ᱱᱟᱜ ᱵᱟᱝᱟ, ᱯᱷᱟᱥᱴ ᱴᱟᱭᱤᱢ ᱟᱯᱷᱨᱤᱠᱟ ᱵᱷᱤᱛᱨᱤ ᱨᱮ ᱴᱨᱮᱱ ᱛᱤᱧ ᱴᱨᱟᱵᱷᱮᱞ ᱞᱟᱹᱜᱤᱫ᱾ ᱟᱨ ᱱᱚᱰᱮ ᱡᱟᱦᱟᱸ ᱨᱮᱞ ᱡᱟᱦᱟᱸ ᱚᱱᱟ ᱯᱟᱴᱨᱤ ᱢᱮᱱᱟᱜᱼᱟ, ᱱᱚᱣᱟ ᱫᱚ ᱟᱹᱰᱤ ᱢᱟᱨᱮ ᱜᱮᱭᱟ᱾ ᱢᱟᱱᱮ ᱤᱱᱰᱤᱭᱟ ᱨᱮᱭᱟᱜ ᱯᱟᱴᱨᱤ ᱫᱚ ᱪᱮᱫ, ᱚᱱᱟ ᱪᱮᱫ ᱠᱚ ᱢᱮᱛᱟᱜᱟᱜᱼᱟ, ᱥᱞᱟᱵ ᱡᱟᱦᱟᱸ ᱢᱮᱱᱟᱜᱼᱟ, ᱚᱱᱟ ᱪᱮᱛᱟᱱ ᱨᱮ ᱵᱟᱹᱭᱥᱟᱹᱣ ᱠᱚᱜᱼᱟ ᱟᱨ ᱫᱷᱤᱨᱤ ᱠᱚ ᱛᱟᱦᱮᱸ ᱠᱚᱜᱼᱟ᱾ ᱤᱧ ᱢᱟ ᱩᱱᱟᱹᱜ ᱨᱮᱞᱣᱮ ᱪᱮᱛᱟᱱ ᱨᱮ ᱩᱱᱟᱹᱜ ᱱᱚᱞᱮᱡᱽ ᱵᱟᱹᱱᱩᱜ ᱟᱹᱱᱤᱡ᱾ ᱡᱟᱦᱟᱸᱭ ᱦᱚᱲ ᱠᱚ ᱨᱮᱞᱣᱮ ᱯᱮ ᱪᱟᱹᱠᱨᱤ ᱟᱠᱟᱫ, ᱠᱚᱢᱮᱱᱴ ᱠᱟᱛᱮ ᱞᱟᱹᱭ ᱯᱮ ᱱᱚᱣᱟ ᱫᱚ ᱪᱮᱫ ᱞᱟᱭᱤᱱ ᱠᱟᱱᱟ᱾ ᱡᱟᱦᱟᱸ ᱞᱮᱠᱟ ᱜᱮ ᱱᱚᱣᱟ ᱫᱚ ᱢᱮᱲᱦᱮᱫ ᱢᱮᱱᱟᱜᱼᱟ, ᱚᱱᱟ ᱪᱮᱛᱟᱱ ᱨᱮ ᱵᱟᱹᱭᱥᱟᱹᱣ ᱠᱟᱱᱟ᱾ ᱰᱤᱥᱴᱮᱱᱥ ᱫᱚ ᱟᱹᱰᱤ ᱠᱚᱢ ᱜᱮᱭᱟ, ᱡᱟᱦᱟᱸ ᱞᱮᱠᱟ ᱠᱤ ᱦᱟᱱᱟ ᱯᱟᱴᱨᱤ ᱟᱨ ᱱᱚᱣᱟ ᱯᱟᱴᱨᱤ ᱵᱷᱤᱛᱤᱨ ᱨᱮ ᱰᱤᱯᱷᱟᱨᱮᱱᱥ 3 ᱯᱷᱤᱴ ᱨᱮᱭᱟᱜ ᱜᱮ ᱢᱮᱱᱟᱜᱼᱟ ᱯᱟᱞᱮᱫ᱾ ᱟᱵᱚ ᱤᱱᱰᱤᱭᱟ ᱨᱮᱫᱚ 4-5 ᱯᱷᱤᱴ ᱜᱟᱱ ᱢᱟᱱᱮ ᱰᱤᱥᱴᱮᱱᱥ ᱛᱟᱦᱮᱱᱟ, ᱱᱚᱰᱮ ᱫᱚ 3 ᱯᱷᱤᱴ ᱜᱟᱱ ᱜᱮ ᱢᱮᱱᱟᱜᱼᱟ᱾ ᱧᱮᱞ ᱯᱮ ᱛᱤᱱᱟᱹᱜ ᱥᱩᱨ ᱨᱮ ᱢᱮᱱᱟᱜᱼᱟ ᱱᱚᱰᱮ ᱠᱷᱚᱱ ᱱᱚᱰᱮ᱾ ᱟᱴᱞᱤᱥᱴ ᱤᱧ ᱪᱟᱦᱟᱣ ᱞᱮᱠᱷᱟᱱ ᱱᱚᱰᱮ ᱡᱟᱸᱜᱟ ᱛᱮᱦᱚᱸ ᱟᱬᱜᱚ ᱧᱚᱜ ᱞᱮᱱ ᱜᱮ, ᱱᱚᱝᱠᱟ ᱡᱟᱸᱜᱟ ᱛᱮᱦᱚᱸ ᱵᱟᱨ ᱯᱟᱥᱴᱟ ᱛᱤᱧ ᱥᱮᱴᱮᱨᱮᱜᱼᱟ᱾ ᱥᱳ ᱤᱱᱰᱤᱭᱟ ᱨᱮᱫᱚ ᱢᱤᱫ ᱫᱷᱟᱣ ᱨᱮ ᱵᱟᱨ ᱯᱟᱥᱴᱟ ᱨᱮ ᱵᱟᱢ ᱥᱮᱴᱮᱨᱟ᱾ ᱥᱳ ᱱᱚᱝᱠᱟ ᱨᱮᱞ ᱞᱟᱭᱤᱱ ᱢᱟ ᱱᱚᱝᱠᱟ ᱢᱮᱱᱟᱜᱼᱟ, ᱵᱟᱴ ᱪᱮᱫ ᱞᱮᱠᱟ ᱱᱟᱦᱟᱜ ᱴᱨᱮᱱ ᱪᱮᱫ ᱞᱮᱠᱟᱱᱟ, ᱛᱤᱱᱟᱹᱜ ᱢᱟᱨᱟᱝᱟ ᱧᱮᱞ ᱞᱮᱜᱤᱧ᱾ ᱟᱨ ᱴᱤᱠᱤᱴ ᱱᱚᱰᱮ ᱯᱟᱞᱮᱫ ᱤᱱᱟᱹ 1500 ᱜᱟᱱ ᱱᱟᱦᱟᱜ ᱯᱟᱲᱟᱜᱼᱟ ᱛᱤᱧ, 4440 ᱥᱤᱞᱤᱝ᱾ ᱛᱚ ᱠᱟᱞᱠᱩᱞᱮᱥᱚᱱ ᱯᱮ, 28,000 ᱥᱤᱞᱤᱝ ᱠᱷᱟᱱ 1000 ᱴᱟᱠᱟ᱾ ᱛᱚ ᱠᱟᱞᱠᱩᱞᱮᱥᱚᱱ ᱯᱮ᱾ ᱟᱨ ᱱᱚᱰᱮ ᱥᱴᱮᱥᱚᱱ ᱱᱚᱝᱠᱟ ᱢᱮᱱᱟᱜᱼᱟ᱾ ᱱᱚᱰᱮ ᱤᱧᱤᱧ ᱵᱞᱚᱜᱤᱝ ᱮᱫ ᱛᱟᱦᱮᱸᱫ, ᱢᱤᱫᱴᱟᱝ ᱥᱚᱠᱛᱚ ᱢᱟᱨᱟᱝ ᱢᱚᱴᱟ ᱵᱩᱰᱷᱤ ᱢᱤᱫᱴᱟᱝ ᱢᱮᱱᱟᱭᱟ ᱱᱚᱰᱮ᱾ ᱥᱟᱞᱟ ᱦᱚᱦᱚ ᱠᱟᱛᱮ ᱮᱜᱮᱨᱤᱧ ᱠᱟᱱᱟ, ᱢᱤᱛᱟᱹᱧ ᱠᱟᱱᱟ, "ᱪᱮᱫᱟᱜ ᱱᱚᱰᱮᱢ ᱵᱞᱚᱜᱤᱝ ᱮᱫᱟ? ᱤᱧᱟᱹᱜ ᱯᱟᱨᱢᱤᱥᱚᱱ ᱪᱮᱫᱟᱜ ᱵᱟᱢ ᱤᱫᱤ ᱞᱮᱫᱼᱟ?" ᱢᱮᱛᱟᱭ ᱠᱟᱹᱱᱟᱹᱧ, "ᱤᱧ ᱱᱚᱰᱮ ᱚᱠᱚᱭ ᱦᱚᱸ ᱵᱟᱹᱱᱩᱜ ᱠᱚᱣᱟ, ᱛᱚ ᱚᱱᱟ ᱠᱷᱟᱹᱛᱤᱨ᱾" ᱟᱡ ᱢᱟ ᱵᱷᱤᱛᱤᱨ ᱨᱮ ᱛᱟᱦᱮᱸ ᱞᱮᱱᱟ, ᱚᱯᱷᱤᱥ ᱵᱷᱤᱛᱤᱨ ᱨᱮ᱾ ᱛᱚ ᱛᱟᱨᱯᱚᱨᱮ ᱢᱤᱛᱟᱹᱧ ᱠᱟᱱᱟ, "ᱟᱢ ᱚᱯᱷᱤᱥ ᱛᱮ ᱦᱮᱡ ᱠᱟᱛᱮ ᱯᱟᱨᱢᱤᱥᱚᱱ ᱤᱫᱤ ᱫᱚᱨᱠᱟᱨ᱾" ᱢᱮᱱᱠᱷᱟᱱ ᱱᱚᱣᱟ ᱫᱚ ᱩᱱᱟᱹᱜ ᱢᱟᱨᱟᱝ ᱡᱤᱱᱤᱥ ᱵᱟᱝ ᱠᱟᱱᱟ᱾ ᱤᱧ, I record only myself, I make myself documentary. So ᱚᱱᱠᱟ ᱦᱟᱛᱮ ᱠᱷᱟᱱᱤᱧ ᱟᱡ ᱟᱹᱲᱤᱥ ᱮᱱᱟ, ᱨᱟᱹᱜᱤᱭᱮᱱᱟ, ᱢᱮᱱᱟ, "ᱪᱮᱫᱟᱜ ᱮᱢ ᱵᱮᱱᱟᱣᱮᱫᱼᱟ? ᱟᱯᱮ ᱤᱱᱰᱤᱭᱟ ᱨᱮᱫᱚ ᱱᱚᱝᱠᱟ ᱢᱮᱱᱟᱜᱼᱟ ᱠᱤ?" ᱵᱩᱡᱷᱟᱹᱣ ᱥᱮ? ᱟᱫᱚᱧ ᱢᱮᱛᱟᱭ ᱠᱟᱱᱟ, ᱤᱱᱰᱤᱭᱟ ᱨᱮᱫᱚ ᱟᱹᱰᱤᱜᱟᱱ ᱦᱚᱲ ᱠᱮᱢᱮᱨᱟ ᱯᱷᱨᱮᱱᱰᱞᱤ ᱜᱮᱭᱟ ᱠᱚ, ᱟᱨ ᱱᱚᱝᱠᱟ ᱫᱚ ᱚᱠᱚᱭ ᱦᱚᱸ ᱵᱟᱠᱚ ᱢᱮᱛᱟ ᱠᱚᱣᱟ ᱡᱮ ᱟᱢ ᱪᱮᱫᱟᱜ ᱨᱮᱞᱣᱮ ᱥᱴᱮᱥᱚᱱ ᱨᱮ ᱵᱷᱤᱰᱤᱭᱳᱢ ᱵᱮᱱᱟᱣᱮᱫᱼᱟ᱾ ᱠᱤᱪᱷᱩ ᱜᱷᱟᱹᱲᱤᱡ ᱡᱩᱠᱛᱤ ᱛᱚᱨᱠᱚ ᱯᱚᱨᱮ ᱢᱮᱱᱟᱭᱟ, ᱤᱧ ᱢᱮᱱᱮᱡᱟᱨ ᱥᱟᱞᱟᱜ ᱨᱚᱯᱚᱲ ᱢᱮ᱾ ᱛᱟᱨᱯᱚᱨᱮ ᱢᱮᱱᱮᱡᱟᱨ ᱵᱮᱥ ᱜᱮ ᱛᱟᱦᱮᱸ ᱞᱮᱱᱟ, ᱥᱮᱱ ᱠᱟᱛᱮ ᱨᱚᱯᱚᱲ ᱮᱱᱟᱹᱧ᱾ ᱩᱱᱤ ᱢᱮᱱᱟ, "It's okay, it's free, you do documentary." So ᱢᱤᱫ ᱰᱚᱸᱰᱮᱠ ᱨᱮᱭᱟᱜ ᱠᱟᱛᱷᱟ᱾ ᱟᱨ ᱡᱟᱦᱟᱸ ᱞᱮᱠᱟ ᱱᱚᱰᱮ ᱢᱟ ᱡᱩᱨᱟᱥᱤᱠ ᱯᱟᱨᱠ ᱠᱷᱩᱞᱟᱹ ᱠᱟᱛᱮ ᱯᱮ ᱫᱚᱦᱚ ᱟᱠᱟᱫᱼᱟ, ᱡᱟᱦᱟᱱ ᱟᱯᱮ ᱨᱮᱱ ᱮᱱᱤᱢᱮᱞ ᱠᱚᱧ ᱠᱩᱢᱵᱽᱲᱩ ᱤᱫᱤᱭᱮᱫ ᱠᱚᱣᱟ ᱪᱮ ᱵᱷᱤᱰᱤᱭᱳ ᱪᱮ ᱡᱟᱦᱟᱱᱟᱜ ᱡᱤᱱᱤᱥ᱾ ᱟᱨᱮ, ᱮᱠ ᱨᱮ ᱱᱤᱛᱚᱜ ᱯᱟᱣᱟᱨ ᱵᱟᱹᱱᱩᱜ ᱟᱹᱱᱤᱡ᱾ ᱤᱧ 10 ᱵᱟᱡᱮ ᱠᱚ ᱦᱚᱦᱚᱣᱟᱫᱤᱧ ᱛᱟᱦᱮᱸᱫ, ᱦᱚᱞᱟ ᱠᱚ ᱢᱮᱛᱟᱫᱤᱧᱟ ᱟᱨᱞᱤ ᱢᱚᱨᱱᱤᱝ ᱦᱤᱡᱩᱜ ᱢᱮ, ᱴᱤᱠᱤᱴ ᱮᱢ ᱧᱟᱢᱟ᱾ ᱛᱟᱨᱯᱚᱨᱮ ᱠᱚ ᱢᱮᱛᱟᱫᱤᱧᱟ 10 ᱵᱟᱡᱮ ᱦᱤᱡᱩᱜ ᱢᱮ, 10 ᱵᱟᱡᱮ ᱦᱮᱡ ᱟᱠᱟᱱᱟᱹᱧ᱾ ᱱᱤᱛᱚᱝ 3 ᱵᱟᱡᱮ ᱛᱤᱧ ᱴᱨᱮᱱ ᱛᱟᱦᱮᱸ ᱞᱮᱱᱟ, ᱟᱨ ᱱᱤᱛᱚᱝ ᱠᱚ ᱞᱟᱹᱭᱟᱹᱧ ᱠᱟᱱᱟ ᱤᱵᱷᱤᱱᱤᱝ ᱨᱮ ᱴᱨᱮᱱ ᱢᱮᱱᱟᱜᱼᱟ᱾ ᱢᱟᱱᱮ ᱪᱮᱫ ᱦᱚᱸ ᱴᱟᱭᱤᱢ ᱨᱮᱭᱟᱜ ᱴᱷᱤᱠᱟᱹᱱ ᱵᱟᱹᱱᱩᱜᱼᱟ᱾ ᱱᱚᱰᱮ ᱜᱷᱚᱱᱴᱟ ᱨᱮᱭᱟᱜ ᱜᱷᱚᱱᱴᱟ ᱵᱟᱹᱱᱩᱜ ᱟᱹᱱᱤᱡ᱾ ᱟᱨ ᱮᱞᱟᱣᱩᱱᱥᱢᱮᱱᱴ ᱵᱟᱠᱷᱨᱟ ᱦᱩᱰᱤᱧ ᱦᱩᱰᱤᱧ ᱚᱸᱰᱮ ᱢᱟᱭᱤᱠ ᱞᱟᱜᱟᱣ ᱠᱟᱱᱟ, ᱚᱱᱟ ᱛᱮᱠᱚ ᱮᱞᱟᱣᱩᱱᱥᱢᱮᱱᱴᱟ᱾ ᱟᱨ ᱢᱟᱱᱮ ᱪᱮᱫ ᱦᱚᱸ ᱵᱟᱹᱱᱩᱜ ᱟᱹᱱᱤᱡ, ᱥᱴᱮᱥᱚᱱ ᱧᱩᱛᱩᱢ ᱜᱮ ᱥᱴᱮᱥᱚᱱ, ᱵᱟᱴ ᱤᱧ ᱫᱚ ᱡᱮ ᱴᱨᱮᱱ ᱦᱤᱡᱩᱜᱼᱟ ᱪᱮ ᱵᱟᱝᱟ, ᱛᱮᱦᱮᱧ ᱪᱮ ᱜᱟᱯᱟ ᱦᱤᱡᱩᱜᱼᱟ, ᱤᱧ ᱦᱚᱸ ᱵᱟᱹᱧ ᱴᱷᱤᱠᱟᱹᱭᱟ᱾ ᱱᱤᱛᱚᱝ ᱥᱴᱮᱥᱚᱱ ᱨᱮᱜᱮ ᱛᱟᱦᱮᱸ ᱦᱩᱭᱱᱟ᱾ ᱤᱧ 10 ᱵᱟᱡᱮ ᱦᱳᱴᱮᱞ ᱪᱮᱠ ᱟᱣᱩᱴ ᱴᱟᱭᱤᱢ ᱛᱟᱦᱮᱸ ᱞᱮᱱᱟ, ᱚᱱᱟ ᱠᱷᱟᱹᱛᱤᱨ ᱤᱧ ᱢᱮᱱ ᱠᱮᱫᱟ ᱪᱮᱫᱟᱜ ᱛᱮᱦᱮᱧ ᱦᱳᱴᱮᱞ ᱤᱧ ᱤᱫᱤᱭᱟ, ᱪᱮᱫᱟᱜ ᱥᱮ 1500 ᱴᱟᱠᱟ ᱟᱨᱦᱚᱸ ᱮᱢ ᱦᱩᱭᱟᱜ ᱛᱤᱧᱟ ᱦᱩᱱᱟᱹᱝ᱾ ᱛᱚ ᱥᱴᱮᱥᱚᱱ ᱨᱮᱜᱮᱧ ᱫᱩᱲᱩᱵ ᱠᱚᱜᱼᱟ 10 ᱠᱷᱚᱱ 12, 1 ᱵᱟᱡᱮ ᱫᱷᱟᱹᱵᱤᱡ, 2 ᱵᱟᱡᱮ ᱴᱨᱮᱱ ᱦᱤᱡᱩᱜ ᱠᱟᱱ᱾ ᱵᱟᱴ ᱱᱚᱰᱮ 2 ᱵᱟᱡᱮ ᱴᱨᱮᱱ ᱛᱟᱦᱮᱸ ᱞᱮᱱᱟ, ᱴᱨᱮᱱ ᱠᱚ ᱢᱤᱛᱟᱹᱧ ᱠᱟᱱᱟ ᱤᱵᱷᱤᱱᱤᱝ ᱨᱮ ᱦᱤᱡᱩᱜᱼᱟ᱾ ᱛᱟᱨᱯᱚᱨᱮ ᱴᱤᱠᱤᱴ ᱵᱟᱠᱷᱨᱟ ᱯᱚᱭᱥᱟᱧ ᱮᱢ ᱟᱠᱟᱫ ᱠᱚᱣᱟ, ᱴᱤᱠᱤᱴ ᱤᱧ ᱠᱚᱭᱮᱫ ᱠᱚᱣᱟ, ᱢᱤᱛᱟᱹᱧ ᱠᱟᱱᱟ ᱠᱚ ᱴᱤᱠᱤᱴ ᱫᱚ ᱯᱟᱣᱟᱨ ᱦᱮᱡ ᱞᱮᱱ ᱠᱷᱟᱱ ᱦᱟᱯᱮ ᱟᱞᱮ ᱱᱟᱦᱟᱜ ᱞᱮ ᱮᱢᱟᱢᱟ, ᱛᱤᱱ ᱡᱚᱠᱷᱟᱜ ᱛᱚᱵᱮ ᱠᱷᱟᱱ ᱯᱮ ᱮᱢᱟᱹᱧᱟ, ᱤᱵᱷᱤᱱᱤᱝ 7 ᱵᱟᱡᱮ᱾ ᱛᱚᱵᱮ ᱠᱷᱟᱱ ᱧᱤᱫᱟᱹ 10, 11 ᱵᱟᱡᱮ ᱠᱤ ᱜᱟᱯᱟ ᱴᱨᱮᱱ ᱦᱤᱡᱩᱜᱼᱟ, ᱚᱠᱚᱭ ᱦᱚᱸ ᱵᱟᱠᱚ ᱵᱟᱲᱟᱭᱟ᱾ ᱟᱨ ᱵᱟᱨᱭᱟ ᱯᱮ ᱯᱮᱥᱮᱧᱡᱟᱨ ᱢᱮᱱᱟᱜ ᱠᱚᱣᱟ ᱱᱚᱰᱮ᱾ ᱛᱚ ᱱᱚᱰᱮᱱᱟᱜ ᱨᱮᱞᱣᱮ ᱨᱮᱭᱟᱜ ᱨᱩᱞ ᱨᱮᱜᱩᱞᱮᱥᱚᱱ ᱱᱚᱝᱠᱟ ᱢᱮᱱᱟᱜᱼᱟ᱾ ᱛᱚ ᱪᱚᱞᱚ, ᱪᱟᱸᱫᱚ ᱵᱚᱸᱜᱟ ᱵᱷᱚᱨᱥᱟ ᱨᱮ ᱨᱮᱞᱣᱮ ᱪᱟᱹᱞᱩᱜ ᱠᱟᱱᱟ ᱛᱟᱠᱚ, ᱛᱟᱱᱡᱟᱱᱤᱭᱟ ᱨᱮᱞᱣᱮ ᱠᱚᱨᱯᱳᱨᱮᱥᱚᱱ᱾ ᱥᱳ ᱪᱚᱞᱚ, ᱱᱚᱣᱟ ᱫᱚ ᱚᱯᱷᱤᱥ ᱠᱟᱱᱟ ᱛᱟᱠᱚ, ᱱᱚᱣᱟ ᱮᱨᱟᱣᱩᱱᱰ ᱚᱯᱷᱤᱥ, ᱵᱩᱠᱤᱝ ᱚᱯᱷᱤᱥ ᱠᱟᱱᱟ᱾ ᱛᱚ ᱧᱮᱞᱮᱫ ᱟᱹᱧ ᱛᱮᱦᱮᱧ ᱴᱨᱮᱱ ᱦᱤᱡᱩᱜ ᱠᱟᱱᱟ ᱥᱮ ᱵᱟᱝᱟ, ᱱᱚᱰᱮ ᱜᱤᱧ ᱛᱟᱦᱮᱸ ᱦᱟᱛᱟᱲᱚᱜᱼᱟ, ᱪᱮᱫᱟᱜ ᱥᱮ ᱦᱳᱴᱮᱞ ᱢᱟᱧ ᱪᱮᱠ ᱟᱣᱩᱴ ᱟᱠᱟᱫ᱾ ᱛᱚ ᱡᱚᱢᱟᱹᱧ, ᱜᱤᱛᱤᱡ ᱠᱚᱜ ᱟᱹᱧ ᱱᱚᱰᱮ, ᱦᱩᱰᱤᱧ ᱦᱩᱰᱤᱧᱟᱜ ᱢᱤᱫᱴᱟᱝ ᱨᱮᱥᱴ ᱨᱩᱢ ᱢᱮᱱᱟᱜᱼᱟ᱾ ᱱᱚᱰᱮ ᱴᱨᱮᱱ ᱴᱤᱠᱤᱴ ᱠᱚ ᱮᱢ ᱟᱠᱟᱫ ᱛᱤᱧᱟ, ᱯᱷᱞᱟᱭᱤᱴ ᱴᱤᱠᱤᱴ ᱞᱮᱠᱟ ᱧᱮᱞᱚᱜ ᱠᱟᱱᱟ᱾ ᱱᱚᱰᱮ ᱚᱞ ᱟᱠᱟᱱᱟ ᱧᱩᱛᱩᱢ ᱠᱚ ᱟᱨ ᱥᱮᱠᱮᱱᱰ ᱠᱞᱟᱥ ᱥᱞᱤᱯᱤᱝ᱾ ᱟᱨ ᱱᱚᱰᱮ ᱢᱤᱫᱴᱟᱝ QR code ᱠᱚ ᱮᱢ ᱟᱠᱟᱫᱼᱟ, ᱪᱮᱫᱟᱜ ᱵᱟᱹᱧ ᱵᱟᱲᱟᱭᱟ᱾ ᱛᱚ ᱱᱚᱰᱮ ᱠᱟᱹᱴᱤᱡ ᱡᱚᱢ ᱤᱧ ᱦᱮᱡ ᱟᱠᱟᱱᱟ᱾ ᱟᱨ ᱱᱩᱠᱤᱱ ᱦᱚᱸ ᱱᱟᱜ ᱥᱯᱮᱱ, ᱯᱷᱨᱚᱢ ᱥᱯᱮᱱ᱾ ᱥᱯᱮᱱ᱾ ᱚᱸᱰᱮ ᱠᱷᱚᱱ ᱢᱮᱱᱟᱜ ᱠᱤᱱᱟ ᱟᱨ ᱱᱩᱠᱤᱱ ᱦᱚᱸ ᱱᱟᱜ ᱤᱧ ᱥᱟᱞᱟᱜ ᱠᱤᱱ ᱴᱨᱟᱵᱷᱮᱞᱮᱜᱼᱟ᱾ ᱟᱨ ᱮᱠᱪᱩᱭᱮᱞᱤ ᱡᱚᱢ ᱨᱮᱭᱟᱜ ᱚᱯᱥᱚᱱ ᱵᱟᱹᱱᱩᱜ ᱟᱹᱱᱤᱡ, ᱱᱩᱠᱤᱱ ᱡᱟᱦᱟᱸ ᱜᱮᱠᱤᱱ ᱡᱚᱢ ᱠᱮᱜᱼᱟ, ᱤᱧ ᱫᱚ I also eat rice. Just finish. ᱟᱨ ᱱᱩᱠᱤᱱ ᱡᱚᱢ ᱵᱟᱠᱷᱨᱟ ᱠᱤᱱ ᱦᱮᱡ ᱮᱱᱟ, ᱱᱩᱠᱤᱱ ᱦᱚᱸ ᱫᱟᱨ ᱮᱥ ᱥᱟᱞᱟᱢ ᱠᱤᱱ ᱥᱮᱱᱚᱜ ᱠᱟᱱᱟ, ᱱᱩᱠᱤᱱ ᱫᱚᱠᱤᱱ ᱥᱮᱱᱚᱜᱼᱟ ᱡᱟᱱᱡᱤᱵᱟᱨ᱾ ᱡᱟᱱᱡᱤᱵᱟᱨ ᱠᱤᱱ ᱥᱮᱱᱚᱜᱼᱟ ᱟᱨ ᱤᱧ ᱫᱚ ᱡᱟᱱᱡᱤᱵᱟᱨ ᱫᱚ ᱵᱟᱹᱧ ᱵᱷᱤᱡᱤᱴᱮᱜᱼᱟ, ᱡᱟᱱᱡᱤᱵᱟᱨ ᱫᱚ ᱟᱭᱞᱮᱱᱰ ᱠᱟᱱᱟ, ᱵᱟᱴ ᱚᱸᱰᱮ ᱫᱚ ᱯᱤᱠᱱᱤᱠ ᱥᱯᱚᱴ ᱠᱟᱱᱟ᱾ ᱴᱩᱨᱤᱥᱴ ᱵᱟᱠᱷᱨᱟ ᱫᱚ ᱴᱷᱤᱠ ᱜᱮᱭᱟ᱾ ᱟᱨ ᱧᱮᱞᱮᱜᱼᱟ ᱞᱮ ᱴᱨᱮᱱ ᱛᱤᱱ ᱡᱚᱠᱷᱚᱱ ᱦᱤᱡᱩᱜ ᱠᱟᱱᱟ᱾ Their train time table is no, maybe 2:30. 2:30, but maybe evening. Yeah, maybe, you never know. So ᱧᱮᱞᱮᱜᱼᱟ ᱞᱮ ᱱᱟᱦᱟᱜ ᱛᱤᱱ ᱡᱚᱠᱷᱚᱱ ᱞᱮ ᱥᱮᱱᱚᱜ ᱠᱟᱱᱟ᱾ ᱯᱷᱟᱭᱱᱟᱞᱤ ᱤᱧᱟᱹᱜ ᱴᱨᱮᱱ ᱦᱮᱡ ᱟᱠᱟᱱᱟ, ᱡᱟᱦᱟᱸ ᱫᱚ ᱤᱧ ᱛᱟᱭᱚᱢ ᱨᱮᱯᱮ ᱧᱮᱞ ᱫᱟᱲᱮᱭᱟᱜ ᱠᱟᱱᱟ᱾ ᱟᱨ 12 ᱵᱟᱡᱮ ᱦᱤᱡᱩᱜ ᱠᱟᱛᱷᱟ ᱵᱷᱟᱹᱭ, ᱦᱮᱡ ᱟᱠᱟᱱᱟ 4 ᱵᱟᱡᱮ᱾ ᱡᱟᱦᱳ ᱦᱮᱡ ᱮᱱᱟ, ᱱᱚᱣᱟ ᱜᱮ ᱢᱟᱨᱟᱝ ᱠᱟᱛᱷᱟ, ᱫᱤᱱ ᱵᱮᱲᱟ ᱨᱮ ᱴᱨᱮᱱ ᱤᱧ ᱫᱮᱠᱷᱟᱣ ᱫᱟᱲᱮᱭᱟᱯᱮ ᱠᱟᱱᱟ, ᱵᱟᱝᱠᱷᱟᱱ ᱤᱡᱽᱡᱚᱛ ᱠᱟ ᱫᱷᱟᱹᱡᱤᱭᱟ ᱩᱲ ᱡᱟᱛᱟ᱾ ᱟᱨ ᱱᱚᱰᱮ ᱢᱮᱱᱟᱜ ᱠᱚᱣᱟ 500-600 ᱥᱟᱣᱟᱨᱤ ᱢᱮᱱᱟᱜ ᱠᱚᱣᱟ, ᱟᱨ ᱡᱟᱦᱟᱸᱭ ᱠᱚ ᱦᱮᱡ ᱮᱱᱟ ᱩᱱᱠᱩ ᱢᱮᱥᱟ ᱠᱟᱛᱮ ᱱᱚᱰᱮ 400 ᱦᱚᱲ ᱜᱟᱱ ᱢᱮᱱᱟᱜ ᱠᱚᱣᱟ, 400-500 ᱦᱚᱲ᱾ ᱟᱨ ᱱᱚᱝᱠᱟ ᱴᱨᱮᱱ ᱢᱮᱱᱟᱜᱼᱟ ᱯᱷᱟᱥᱴ ᱠᱞᱟᱥ, ᱥᱮᱠᱮᱱᱰ ᱠᱞᱟᱥ ᱥᱞᱤᱯᱟᱨ ᱤᱧ ᱵᱩᱠ ᱟᱠᱟᱫᱼᱟ᱾ ᱛᱚ ᱧᱮᱞᱮᱫ ᱟᱹᱧ ᱱᱚᱰᱮ ᱪᱮᱫ ᱞᱮᱠᱟ ᱢᱚᱬᱮ ᱜᱚᱴᱟᱝ ᱵᱚᱜᱤ ᱜᱮ ᱢᱮᱱᱟᱜᱼᱟ, ᱧᱮᱞᱮᱫ ᱟᱯᱮ ᱢᱚᱬᱮ ᱜᱚᱴᱟᱝ ᱵᱚᱜᱤ ᱢᱮᱱᱟᱜᱼᱟ᱾ ᱟᱨ ᱠᱚ ᱢᱤᱛᱟᱹᱧ ᱠᱟᱱᱟ ᱦᱟᱯᱮ ᱛᱟᱺᱜᱤ ᱦᱟᱛᱟᱲ ᱢᱮ, ᱦᱚᱦᱚ ᱠᱟᱛᱮ ᱠᱚ ᱢᱤᱛᱟᱹᱧ ᱠᱟᱱᱟ ᱛᱟᱺᱜᱤ ᱦᱟᱛᱟᱲ ᱢᱮ, ᱥᱟᱯᱷᱟ ᱵᱟᱲᱟ ᱧᱚᱜ ᱞᱮᱜᱮ ᱞᱮ, ᱛᱟᱨᱯᱚᱨᱮ ᱱᱟᱦᱟᱜ ᱫᱩᱲᱩᱵ ᱢᱮ᱾ ᱛᱚ ᱢᱮᱛᱟ ᱠᱚᱣᱟ ᱟᱪᱪᱷᱟ ᱴᱷᱤᱠ ᱜᱮᱭᱟ᱾ ᱢᱮᱱᱩᱣᱟᱞᱤ ᱛᱤ ᱛᱮᱜᱮ ᱠᱚ ᱥᱟᱯᱷᱟᱭᱮᱫᱼᱟ, ᱢᱟᱱᱮ ᱛᱤ ᱛᱮᱜᱮ᱾ ᱛᱟᱨᱯᱚᱨᱮ ᱧᱮᱞᱮᱫ ᱟᱯᱮ ᱱᱚᱰᱮ ᱢᱮᱱᱩᱣᱟᱞᱤ ᱠᱚ ᱥᱟᱯᱷᱟᱭᱟ᱾ ᱫᱟᱜ ᱚᱠᱟ ᱞᱮᱠᱟ ᱠᱚ ᱥᱟᱢᱵᱟᱣᱟ, ᱚᱴᱳᱢᱮᱴᱤᱠ ᱫᱟᱜ ᱥᱮ ᱥᱟᱢᱵᱟᱣ ᱥᱤᱥᱴᱮᱢ ᱦᱚᱸ ᱯᱟᱞᱮᱫ ᱵᱟᱹᱱᱩᱜ ᱟᱹᱱᱤᱡ᱾ ᱛᱚ ᱧᱮᱞᱮᱫ ᱟᱹᱧ ᱢᱟᱲᱟᱝ ᱥᱮᱫᱟᱜ ᱥᱴᱮᱥᱚᱱ ᱪᱮᱫ ᱞᱮᱠᱟ ᱛᱟᱦᱮᱱ ᱠᱟᱱᱟ᱾ ᱯᱷᱟᱭᱱᱟᱞᱤ ᱤᱧ ᱴᱨᱮᱱ ᱵᱷᱤᱛᱤᱨ ᱤᱧ ᱦᱮᱡ ᱟᱠᱟᱱᱟ᱾ ᱟᱨ ᱴᱨᱮᱱ ᱨᱮᱭᱟᱜ ᱠᱚᱢᱯᱟᱨᱴᱢᱮᱱᱴ ᱠᱤᱪᱷᱩ ᱱᱚᱝᱠᱟ ᱢᱮᱱᱟᱜᱼᱟ᱾ ᱟᱨ ᱱᱚᱰᱮ ᱯᱮ ᱦᱚᱲ ᱵᱟᱠᱷᱨᱟ ᱥᱤᱴ ᱢᱮᱱᱟᱜᱼᱟ, ᱮᱠ, ᱫᱳ, ᱛᱤᱱ᱾ ᱟᱨ ᱯᱮ ᱦᱚᱲ ᱱᱚᱣᱟ ᱯᱟᱥᱴᱟ, ᱪᱷᱮ ᱡᱚᱱ ᱵᱟᱠᱷᱨᱟ ᱱᱚᱣᱟ ᱢᱤᱫᱴᱟᱝ ᱠᱚᱢᱯᱟᱨᱴᱢᱮᱱᱴ ᱠᱟᱱᱟ᱾ ᱟᱨ ᱱᱚᱰᱮ ᱪᱮᱫ ᱤᱧ ᱢᱮᱱᱟ, ᱡᱟᱹᱥᱛᱤ ᱡᱤᱱᱤᱥ ᱪᱮᱫ ᱦᱚᱸ ᱵᱟᱠᱚ ᱮᱢ ᱠᱟᱜᱼᱟ᱾ ᱢᱤᱫᱴᱟᱝ ᱜᱮᱭᱟ ᱯᱟᱝᱠᱷᱟ, ᱢᱤᱫᱴᱟᱝ ᱯᱟᱝᱠᱷᱟ ᱠᱚ ᱮᱢ ᱠᱟᱜᱼᱟ᱾ ᱟᱨ ᱢᱳᱵᱟᱭᱤᱞ ᱪᱟᱨᱡᱽ ᱵᱟᱠᱷᱨᱟ ᱠᱚ ᱮᱢ ᱠᱟᱜᱼᱟ᱾ ᱟᱨ ᱵᱮᱰᱥᱤᱴ ᱵᱟᱜᱮᱨᱟ, ᱯᱤᱞᱳ ᱵᱟᱜᱮᱨᱟ ᱪᱮᱫ ᱦᱚᱸ ᱵᱟᱹᱱᱩᱜ ᱟᱹᱱᱤᱡ᱾ ᱱᱚᱣᱟ ᱛᱟᱠᱚ ᱯᱷᱟᱥᱴ ᱠᱞᱟᱥ ᱥᱞᱤᱯᱟᱨ ᱠᱚ ᱢᱮᱱᱮᱜᱼᱟ᱾ ᱟᱨ ᱱᱚᱝᱠᱟ ᱠᱤᱪᱷᱩ ᱵᱚᱜᱤ ᱱᱚᱰᱮᱱᱟᱜ ᱥᱤᱴ ᱢᱮᱱᱟᱜᱼᱟ᱾ ᱟᱨ ᱱᱚᱣᱟ ᱫᱚ ᱤᱧᱟᱹᱜ ᱠᱟᱱᱟ, ᱱᱚᱰᱮ ᱡᱚᱛᱚ ᱥᱟᱢᱟᱱᱤᱧ ᱫᱚᱦᱚ ᱟᱠᱟᱫᱼᱟ᱾ ᱤᱧ ᱢᱟ ᱥᱟᱢᱟᱱ ᱫᱚᱦᱚ ᱛᱮᱜᱮ ᱤᱧᱟᱹᱜ ᱥᱤᱴ ᱢᱟ ᱯᱮᱨᱮᱡ ᱮᱱᱟ᱾ ᱪᱮᱫ ᱤᱧ ᱫᱩᱲᱩᱵᱼᱟ ᱥᱮ ᱡᱟᱹᱯᱤᱫ ᱤᱧ? ᱧᱮᱞ ᱨᱮ ᱱᱟᱦᱟᱜ ᱞᱟᱛᱟᱨ ᱨᱮ ᱱᱟᱦᱟᱜ ᱤᱧ ᱥᱟᱢᱵᱟᱣᱟ᱾ ᱵᱟᱴ ᱤᱱᱰᱤᱭᱟ ᱠᱷᱚᱱ ᱫᱚ ᱴᱨᱮᱱ ᱫᱚ ᱟᱹᱰᱤ ᱦᱩᱰᱤᱧ ᱜᱮᱭᱟ᱾ ᱟᱨ ᱦᱟᱱᱟ ᱯᱟᱥᱴᱟ ᱠᱟᱹᱴᱤᱡ ᱪᱩᱞᱩᱝ ᱱᱚᱣᱟ ᱰᱳᱨ ᱱᱚᱝᱠᱟ ᱳᱯᱮᱱ ᱠᱟᱱᱟ᱾ ᱟᱨ ᱱᱚᱝᱠᱟ ᱱᱚᱣᱟ ᱫᱚ ᱦᱚᱨ ᱠᱟᱱᱟ᱾ ᱟᱨ ᱱᱚᱛᱮ ᱨᱮ ᱨᱮᱥᱴᱩᱨᱮᱱᱴ ᱠᱚ ᱢᱮᱱᱟᱜᱼᱟ ᱯᱟᱞᱮ, ᱧᱮᱞ ᱨᱮ ᱱᱟᱦᱟᱜ ᱨᱮᱥᱴᱩᱨᱮᱱᱴ ᱢᱮᱱᱟᱜᱼᱟ ᱪᱮ ᱵᱟᱝᱟ᱾ ᱟᱨ ᱴᱨᱮᱱ ᱮᱠᱪᱩᱭᱮᱞ ᱨᱮ ᱪᱟᱞᱟᱜ ᱠᱟᱛᱷᱟ, ᱴᱨᱮᱱ ᱮᱠᱪᱩᱭᱮᱞ ᱨᱮ ᱪᱟᱞᱟᱜ ᱠᱟᱛᱷᱟ 12:30 ᱵᱟᱡᱮ, 12:30 ᱵᱟᱡᱮ ᱠᱷᱚᱱ 2 ᱵᱟᱡᱮ ᱵᱷᱤᱛᱤᱨ ᱨᱮ, ᱢᱮᱱᱠᱷᱟᱱ ᱦᱮᱡ ᱮᱱᱟ 4 ᱵᱟᱡᱮ, ᱱᱤᱛᱚᱝ ᱦᱩᱭᱩᱜ ᱠᱟᱱᱟ 5:30᱾ ᱵᱟᱴ ᱛᱤᱱ ᱡᱚᱠᱷᱚᱱ ᱥᱮᱱᱚᱜ ᱵᱟᱹᱧ ᱵᱟᱲᱟᱭᱟ, 6 ᱢᱮ ᱵᱤ ᱟᱹᱭᱩᱵ ᱩᱛᱟᱹᱨᱚᱜᱼᱟ, 7 ᱵᱟᱡᱟᱜᱼᱟ᱾ ᱛᱚ ᱱᱩᱠᱩᱣᱟᱜ ᱪᱮᱫ ᱴᱟᱭᱤᱢ ᱴᱮᱵᱩᱞ, ᱢᱤᱫᱴᱟᱝ ᱴᱨᱮᱱ ᱜᱮ ᱥᱮᱱᱚᱜ ᱠᱟᱱᱟ ᱥᱮ ᱠᱳᱱᱳ ᱴᱟᱭᱤᱢ ᱴᱮᱵᱩᱞ ᱜᱮ ᱵᱟᱹᱱᱩᱜ ᱟᱹᱱᱤᱡ᱾ ᱛᱚ ᱡᱟᱦᱟᱸ ᱛᱤᱱ ᱡᱚᱠᱷᱚᱱ ᱜᱮ ᱢᱚᱱ ᱤᱪᱪᱷᱟᱹ ᱢᱟᱞ ᱠᱚ ᱞᱳᱰᱮᱫ ᱛᱟᱦᱮᱱ, ᱢᱟᱞ ᱠᱚ ᱞᱳᱰ ᱦᱩᱭ ᱠᱮᱜᱼᱟ, ᱛᱟᱨᱯᱚᱨᱮ ᱠᱚ ᱪᱟᱞᱟᱜᱼᱟ᱾ ᱢᱤᱫ ᱫᱷᱟᱣ ᱴᱨᱮᱱ ᱥᱮᱱ ᱮᱱᱟ, ᱥᱟᱯᱷᱟ ᱠᱮᱜᱼᱟ ᱠᱚ, ᱢᱟᱞ ᱠᱚ ᱞᱳᱰ ᱠᱮᱜᱼᱟ, ᱟᱹᱰᱤ ᱜᱟᱱ ᱡᱷᱟᱢᱮᱞᱟ᱾ ᱪᱚᱞᱚ, ᱟᱯᱷᱨᱤᱠᱟ ᱴᱨᱮᱱ᱾ ᱤᱧ ᱱᱚᱰᱮ ᱥᱮᱱ ᱞᱮᱱᱟᱹᱧ ᱚᱱᱟ ᱠᱤᱪᱮᱱ, ᱵᱟᱝᱟ, ᱦᱳᱭ, ᱱᱚᱰᱮ ᱢᱤᱫᱴᱮᱱ ᱨᱮᱥᱴᱩᱨᱮᱱᱴ ᱢᱮᱱᱟᱜᱼᱟ, ᱡᱟᱦᱟᱸ ᱴᱷᱮᱱ ᱫᱚ ᱯᱟᱹᱨᱣᱟᱹ ᱧᱟᱢᱚᱜ ᱠᱟᱱᱟ, ᱪᱟᱠᱷᱱᱟ ᱫᱚᱠᱟᱱ ᱢᱮᱱᱟᱜᱼᱟ, ᱥᱤᱜᱟᱨᱮᱴ ᱢᱮᱱᱟᱜᱼᱟ᱾ ᱵᱟᱴ ᱤᱧᱤᱧ ᱥᱮᱱ ᱞᱮᱱᱟ ᱵᱷᱤᱰᱤᱭᱳ ᱵᱮᱱᱟᱣ ᱵᱟᱠᱷᱨᱟ, ᱤᱧ ᱠᱚ ᱢᱤᱛᱟᱹᱧ ᱠᱟᱱᱟ ᱵᱷᱤᱰᱤᱭᱳ ᱟᱞᱚᱢ ᱵᱮᱱᱟᱣᱟ᱾ ᱴᱨᱮᱱ ᱨᱮ ᱯᱟᱹᱨᱣᱟᱹ ᱠᱚ ᱟᱹᱠᱷᱨᱤᱧ ᱫᱟᱲᱮᱭᱟᱜᱼᱟ, ᱵᱟᱴ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ᱾ ᱟᱹᱰᱤ ᱴᱮᱱᱥᱚᱱ ᱦᱚᱪᱚ ᱠᱤᱫᱤᱧᱟ ᱠᱚ᱾ ᱟᱨ ᱱᱚᱣᱟ ᱴᱨᱮᱱ ᱩᱱᱟᱹᱜ ᱦᱤᱞᱟᱹᱜ ᱠᱟᱱᱟ ᱥᱮ, ᱰᱷᱤᱞᱣᱟᱹᱝ ᱰᱷᱤᱞᱣᱟᱹᱝ ᱛᱮ ᱥᱮᱱᱚᱜ ᱠᱟᱱᱟ, ᱯᱩᱨᱟᱹ ᱮᱠᱫᱚᱢ ᱱᱚᱝᱠᱟ ᱱᱚᱝᱠᱟ᱾ Gani? Au sio bana? Utakwenda kusikia vizuri tutakapofika pale Mkalamo. Mimi nataka wewe good morning ᱥᱟᱱᱟᱢ ᱠᱚ᱾ ᱛᱮᱦᱮᱧ ᱫᱚ ᱱᱮᱠᱥᱴ ᱰᱮ ᱠᱟᱱᱟ᱾ ᱟᱨ ᱡᱟᱦᱟᱸ 600-700 ᱠᱤᱞᱳᱢᱤᱴᱟᱨ ᱥᱮᱱᱚᱜ ᱡᱟᱭᱜᱟ ᱨᱮ 7 ᱜᱷᱚᱱᱴᱟ ᱞᱟᱜᱟᱣ ᱠᱟᱛᱷᱟ, 8 ᱜᱷᱚᱱᱴᱟ ᱞᱟᱜᱟᱣ ᱠᱟᱛᱷᱟ, ᱱᱚᱣᱟ ᱴᱨᱮᱱ ᱨᱮ ᱞᱟᱜᱟᱣᱮᱫᱼᱟ 24 ᱜᱷᱚᱱᱴᱟ᱾ 24 ᱜᱷᱚᱱᱴᱟ᱾ ᱦᱚᱞᱟ ᱟᱹᱭᱩᱵ ᱡᱚᱠᱷᱚᱱ, ᱢᱟᱱᱮ ᱦᱚᱞᱟ 4 ᱵᱟᱡᱮ, 5 ᱵᱟᱡᱮ ᱫᱮᱡ ᱞᱮᱱᱟᱹᱧ, ᱛᱮᱦᱮᱧ ᱟᱹᱭᱩᱵ ᱥᱮᱱ ᱠᱟᱛᱮ 7 ᱵᱟᱡᱮ ᱥᱮᱴᱮᱨᱚᱜᱼᱟ, ᱢᱟᱱᱮ 24 ᱜᱷᱚᱱᱴᱟ, 26 ᱜᱷᱚᱱᱴᱟ ᱮᱱᱟᱝ ᱥᱮᱴᱮᱨᱟ ᱱᱟᱦᱟᱜ᱾ ᱟᱨ ᱱᱚᱣᱟ ᱢᱤᱫᱴᱟᱝ ᱦᱩᱰᱤᱧ ᱦᱩᱰᱤᱧ ᱟᱹᱛᱩ ᱠᱟᱱᱟ ᱟᱨ ᱥᱴᱮᱥᱚᱱ ᱦᱚᱸ ᱠᱟᱱᱟ ᱛᱟᱠᱚ ᱱᱚᱣᱟ᱾ ᱟᱨ ᱱᱚᱰᱮ ᱫᱟᱜ ᱟᱠᱟᱫ ᱟᱭ ᱛᱚ ᱵᱮᱥ ᱧᱚᱜ ᱵᱩᱡᱷᱟᱹᱜ ᱠᱟᱱᱟ᱾ ᱱᱚᱛᱮ ᱨᱮ ᱟᱹᱛᱩ ᱢᱮᱱᱟᱜᱼᱟ ᱱᱚᱰᱮ᱾ ᱟᱨ ᱱᱚᱣᱟ ᱫᱚ ᱯᱩᱨᱟᱹ ᱦᱩᱰᱤᱧ ᱦᱩᱰᱤᱧ ᱥᱴᱮᱥᱚᱱ ᱠᱟᱱᱟ᱾ ᱟᱨ ᱱᱚᱝᱠᱟ ᱜᱟᱹᱰᱤ ᱛᱤᱸᱜᱩ ᱟᱠᱟᱱᱟ᱾ ᱧᱤᱫᱟᱹ ᱩᱱᱟᱹᱜ ᱫᱩᱦᱩᱲ ᱫᱩᱦᱩᱲ ᱛᱮ ᱟᱹᱜᱩ ᱠᱤᱫᱤᱧᱟ, ᱟᱨ ᱤᱱᱥᱟᱭᱤᱰ ᱨᱮ ᱧᱤᱫᱟᱹ ᱱᱚᱰᱮ, ᱵᱷᱟᱭ, ᱴᱨᱮᱱ ᱵᱷᱤᱛᱟᱹᱨ ᱨᱮ ᱤᱧᱟᱹᱜ ᱞᱟᱭᱤᱯᱷ ᱨᱮ ᱛᱤᱥ ᱦᱚᱸ ᱵᱟᱹᱧ ᱧᱮᱞ ᱞᱮᱜᱼᱟ ᱵᱟᱨ᱾ ᱵᱷᱟᱭ, ᱧᱤᱫᱟᱹ ᱠᱚ ᱮᱱᱮᱡ ᱠᱟᱱᱟ ᱠᱚ, ᱯᱩᱨᱟᱹ ᱰᱤᱡᱮ ᱪᱟᱹᱞᱩ ᱟᱠᱟᱱ ᱛᱟᱠᱚᱣᱟ, ᱯᱟᱹᱨᱣᱟᱹ ᱠᱚ ᱧᱩᱭᱮᱜᱼᱟ᱾ ᱟᱯᱷᱨᱤᱠᱟ ᱨᱮᱫᱚ ᱦᱚᱲ ᱯᱩᱭᱥᱟᱹ ᱠᱚ ᱤᱱᱠᱚᱢ ᱠᱮᱫ ᱵᱟᱠᱚ ᱤᱱᱠᱚᱢ ᱠᱮᱫ, ᱵᱟᱴ ᱮᱱᱡᱚᱭᱢᱮᱱᱴ ᱫᱚ ᱟᱹᱰᱤ ᱠᱚᱲᱟ ᱠᱚ ᱮᱱᱡᱚᱭᱢᱮᱱᱴᱟ᱾ ᱟᱨ ᱱᱚᱣᱟ ᱟᱹᱛᱩ ᱠᱟᱱᱟ, ᱱᱚᱰᱮ ᱛᱤᱸᱜᱩ ᱟᱠᱟᱱᱟ ᱱᱟᱦᱟᱜ ᱜᱟᱹᱰᱤ᱾ ᱛᱤᱱ ᱡᱚᱠᱷᱚᱱ ᱟᱲᱟᱜᱟ ᱵᱟᱹᱧ ᱵᱟᱲᱟᱭᱟ᱾ ᱪᱮᱫ ᱧᱩᱛᱩᱢ ᱛᱟᱯᱮ? What is your name? ᱦᱮᱸ? ᱱᱩᱠᱩ ᱜᱤᱫᱽᱨᱟᱹ ᱡᱚᱛᱚ ᱨᱮᱞ ᱜᱟᱹᱰᱤ ᱧᱮᱞ ᱠᱚ ᱦᱮᱡ ᱟᱠᱟᱱᱟ᱾ ᱨᱮᱞ ᱜᱟᱹᱰᱤ ᱯᱟᱹᱴᱨᱤ ᱞᱟᱛᱟᱨ ᱨᱮᱠᱚ ᱫᱩᱲᱩᱵ ᱟᱠᱟᱱᱟ ᱮᱠᱫᱚᱢ᱾ ᱱᱚᱛᱮ ᱨᱮ ᱨᱮᱞ ᱜᱟᱹᱰᱤ ᱢᱮᱱᱟᱜᱼᱟ ᱟᱨ ᱱᱩᱠᱩ ᱯᱩᱨᱟᱹ ᱠᱚ ᱫᱩᱲᱩᱵ ᱟᱠᱟᱱᱟ ᱠᱚ᱾ ᱦᱮᱸ? ᱢᱳᱵᱟᱭᱤᱞ, ᱢᱳᱵᱟᱭᱤᱞ ᱠᱟᱱᱟ, ᱢᱳᱵᱟᱭᱤᱞ᱾ ᱪᱮᱫ ᱮᱢ ᱞᱟᱸᱫᱟᱭᱟ ᱟᱢ ᱫᱚ? Mambo. Poa. Mambo. Poa. Mambo poa ᱫᱚᱠᱚ ᱵᱟᱲᱟᱭᱟ᱾ भाई, यहाँ पे स्पीकर लगा है। This is the third class. Yes, this is the third class. Okay. ये है भाई थर्ड क्लास का बोगी, जैसे कुछ ऐसा दिखता है, कुछ सीट है और इस पे लोग बैठे हुए हैं और बहुत लाउड म्यूजिक भी है। I'm from India. He's from India. I'm from India and I also And what do you do for a living? I'm the travel blogger. He's a travel blogger. Yeah. Thanks, guys. He is a traveling blogger. He's from India. Let's hear from our sister here. You're welcome. Hello. But in Zanzibar, it's joto sana. It's joto sana in Zanzibar. So And also in Dar es Salaam. I think it is for some time. After some times, the weather is always good. Finally ᱤᱧ ᱫᱟᱨ ᱮᱥ ᱥᱟᱞᱟᱢ ᱨᱤᱧ ᱥᱮᱴᱮᱨ ᱟᱠᱟᱱᱟ᱾ 4 ᱵᱟᱡᱟᱜ ᱠᱟᱱᱟ, ᱯᱩᱨᱟᱹ 24 ᱜᱷᱚᱱᱴᱟ ᱞᱟᱜᱟᱣ ᱮᱱᱟ, 24 ᱟᱣᱟᱨᱥ᱾ ᱵᱷᱟᱭ, 600 ᱠᱤᱞᱳᱢᱤᱴᱟᱨ ᱵᱟᱠᱷᱨᱟ᱾ ᱟᱨ ᱱᱚᱣᱟ ᱫᱚ ᱫᱟᱨ ᱮᱥ ᱥᱟᱞᱟᱢ ᱠᱟᱱᱟ᱾ ᱟᱨ ᱱᱚᱰᱮ ᱵᱟᱨᱭᱟ ᱴᱨᱮᱱ ᱢᱮᱱᱟᱜᱼᱟ᱾ ᱥᱴᱮᱥᱚᱱ ᱨᱮᱭᱟᱜ ᱫᱚ ᱠᱳᱱᱳ ᱴᱷᱤᱠᱟᱹᱱᱟ ᱜᱮ ᱵᱟᱹᱱᱩᱜ ᱟᱹᱱᱤᱡ᱾ ᱪᱮᱫ ᱤᱧ ᱞᱟᱹᱭᱮᱫ ᱛᱟᱦᱮᱸᱫ, ᱱᱚᱣᱟ ᱫᱚ ᱦᱩᱰᱤᱧ ᱦᱩᱰᱤᱧ ᱥᱴᱮᱥᱚᱱ ᱠᱟᱱᱟ, ᱫᱟᱨ ᱮᱥ ᱥᱟᱞᱟᱢ ᱥᱴᱮᱥᱚᱱ᱾ ᱟᱨ ᱱᱚᱛᱮ ᱨᱮ ᱫᱟᱨ ᱮᱥ ᱥᱟᱞᱟᱢ ᱢᱟᱨᱠᱮᱴ ᱯᱩᱨᱟᱹ ᱢᱮᱱᱟᱜᱼᱟ᱾ ᱱᱚᱣᱟ ᱫᱚ ᱯᱟᱞᱮ ᱱᱟᱣᱟ ᱜᱮ ᱢᱮᱴᱨᱳ ᱵᱮᱱᱟᱜ ᱠᱟᱱᱟ, ᱚᱱᱟ ᱠᱷᱟᱹᱛᱤᱨ ᱚᱱᱟ ᱜᱩᱞ ᱜᱩᱞ ᱠᱚ ᱵᱮᱱᱟᱣ ᱟᱠᱟᱫᱼᱟ᱾ ᱱᱚᱣᱟ ᱡᱟᱦᱟᱸ ᱛᱟᱭᱚᱢ ᱥᱮᱫ ᱯᱮ ᱧᱮᱞᱮᱜᱼᱟ, ᱢᱮᱴᱨᱳ ᱥᱴᱮᱥᱚᱱ ᱯᱟᱞᱮᱫ ᱵᱮᱱᱟᱜ ᱠᱟᱱᱟ᱾ ᱟᱨ ᱫᱟᱨ ᱮᱥ ᱥᱟᱞᱟᱢ ᱟᱹᱭᱩᱵ 7 ᱵᱟᱡᱮ ᱥᱮᱴᱮᱨ ᱠᱟᱛᱷᱟ, ᱢᱟᱱᱮ ᱮᱠᱪᱩᱭᱮᱞ ᱨᱮᱫᱚ ᱛᱤᱱ ᱡᱚᱠᱷᱟᱜ ᱮᱠᱪᱩᱭᱮᱞᱤ ᱥᱮᱴᱮᱨ ᱴᱟᱭᱤᱢ ᱵᱟᱹᱧ ᱵᱟᱲᱟᱭᱟ, ᱵᱟᱴ ᱠᱚ ᱞᱟᱹᱭᱮᱫ ᱛᱟᱦᱮᱸᱫ ᱟᱹᱭᱩᱵ 7 ᱵᱟᱡᱮ᱾ ᱟᱨ ᱦᱚᱞᱟ ᱠᱚ ᱞᱟᱹᱭᱮᱫ ᱛᱟᱦᱮᱸᱫ ᱥᱮᱛᱟᱜ 7 ᱵᱟᱡᱮ, ᱛᱮᱦᱮᱧ ᱠᱚ ᱞᱟᱹᱭ ᱠᱮᱫᱟ ᱟᱹᱭᱩᱵ 7 ᱵᱟᱡᱮ, ᱵᱟᱴ 4 ᱵᱟᱡᱮ, 24 ᱜᱷᱚᱱᱴᱟ, 600-700 ᱠᱤᱞᱳᱢᱤᱴᱟᱨ 24 ᱜᱷᱚᱱᱴᱟ ᱞᱟᱜᱟᱣ ᱠᱮᱭᱟ᱾ ᱵᱚᱥ ᱛᱤᱧ ᱦᱮᱡ ᱠᱚᱜ ᱠᱷᱟᱱ ᱵᱮᱴᱟᱨ ᱠᱚᱜᱼᱟ᱾ ᱥᱳ ᱱᱤᱛᱚᱜ ᱥᱮᱱ ᱠᱟᱛᱮ ᱢᱤᱫᱴᱟᱝ ᱨᱩᱢ ᱡᱟᱦᱟᱸ ᱴᱷᱮᱱ ᱜᱮ ᱥᱟᱥᱛᱟ ᱵᱟᱞᱟᱧ ᱤᱫᱤᱭᱟ, ᱛᱟᱦᱮᱱᱟᱹᱧ᱾ ᱜᱟᱯᱟ ᱱᱚᱰᱮ ᱠᱷᱚᱱ ᱟᱨ ᱢᱤᱫ ᱴᱷᱮᱱ ᱥᱮᱱᱚᱜ ᱨᱮᱭᱟᱜ ᱢᱮᱱᱟᱜᱼᱟ, ᱢᱤᱭᱳᱞᱳ ᱢᱮᱱᱛᱮ᱾ ᱥᱳ ᱪᱮᱫ ᱤᱧ ᱢᱮᱱᱟ, ᱱᱚᱰᱮ ᱢᱟ ᱥᱮᱴᱮᱨ ᱠᱟᱹᱱᱟᱹᱧ, ᱧᱮᱞᱮᱫ ᱟᱹᱧ ᱦᱳᱴᱮᱞ ᱫᱷᱟᱹᱵᱤᱡ, ᱫᱷᱚᱨᱚ ᱵᱞᱚᱜᱤᱝ ᱠᱮᱫ ᱟᱹᱧ, ᱴᱷᱤᱠ ᱜᱮᱭᱟ, ᱧᱮᱞ ᱞᱮᱜᱤᱧ ᱚᱠᱟ ᱞᱮᱠᱟᱱᱟᱜ ᱨᱩᱢ ᱧᱟᱢᱚᱜ ᱠᱟᱱᱟ᱾ ᱥᱳ ᱛᱟᱺᱜᱤ ᱦᱟᱛᱟᱲ ᱯᱮ᱾